ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ, ᱤᱧ ᱦᱚᱸ ᱟᱹᱰᱤ ᱱᱟᱯᱟᱭ ᱢᱤᱱᱟᱹᱧᱟ᱾ ᱤᱧ ᱢᱚᱝᱜᱚᱞ ᱵᱟᱨ ᱦᱤᱞᱳᱜ ᱚᱲᱟᱜ ᱤᱧ ᱦᱮᱡ ᱟᱠᱟᱱᱟ᱾ ᱟᱨ ᱮᱠᱪᱩᱭᱮᱞᱤ ᱚᱲᱟᱜ ᱦᱮᱡ ᱨᱮᱱᱟᱜ ᱠᱟᱨᱚᱱ ᱫᱚ ᱦᱩᱭᱩᱜ ᱠᱟᱱᱟ, ᱢᱟ ᱚᱥᱩᱥᱛᱷᱚ ᱜᱮᱭᱟᱭ ᱮᱠᱴᱩ, ᱛᱚ ᱚᱲᱟᱜ ᱨᱮ ᱠᱟᱹᱢᱤ ᱠᱚ ᱮᱠᱞᱟ ᱛᱮ ᱵᱟᱭ ᱥᱟᱢᱵᱲᱟᱣ ᱫᱟᱲᱮᱭᱟᱜ ᱠᱟᱱᱟ᱾ ᱛᱚ ᱚᱱᱟ ᱦᱚᱛᱮᱡ ᱛᱮ ᱤᱧᱮ ᱢᱮᱛᱟᱫᱤᱧᱟ ᱡᱮ ᱴᱷᱤᱠ ᱜᱮᱭᱟ, ᱦᱤᱡᱩᱜ ᱢᱮ ᱚᱲᱟᱜ, ᱮᱠᱡᱟᱢ ᱠᱚ ᱡᱮᱦᱮᱛᱩ ᱪᱟᱵᱟᱭᱮᱱ ᱛᱟᱯᱮᱭᱟ, ᱛᱚ ᱠᱚᱴᱟ ᱫᱤᱱ ᱚᱲᱟᱜ ᱦᱮᱡ ᱞᱮᱱ ᱢᱮ᱾ ᱛᱚ ᱚᱲᱟᱜ ᱜᱤᱧ ᱦᱮᱡ ᱟᱠᱟᱱᱟ᱾ ᱟᱨ ᱛᱮᱦᱮᱧ ᱦᱟᱹᱠᱩ ᱠᱚ ᱧᱮᱞ ᱛᱮ ᱦᱚᱭᱛᱳ ᱟᱯᱮ ᱯᱮ ᱢᱚᱱᱮᱭᱮᱫᱟ ᱡᱮ ᱟᱯᱮ ᱥᱟᱞᱟᱜ ᱠᱳᱱᱳ ᱨᱮᱥᱤᱯᱤᱧ ᱥᱮᱭᱟᱨ ᱞᱟᱹᱜᱤᱫ, ᱛᱚ ᱚᱱᱠᱟ ᱫᱚ ᱪᱮᱫ ᱦᱚᱸ ᱵᱟᱝ ᱠᱟᱱᱟ᱾ ᱟᱹᱰᱤ ᱟᱭᱢᱟ ᱫᱤᱱ ᱯᱚᱨ ᱤᱧ ᱦᱟᱹᱠᱩᱧ ᱩᱛᱩ ᱠᱚ ᱞᱟᱹᱜᱤᱫ ᱤᱧ, ᱚᱱᱟᱜᱮ ᱟᱯᱮ ᱥᱟᱞᱟᱜ ᱤᱧ ᱥᱮᱭᱟᱨ ᱮᱫᱟ᱾ ᱟᱨ ᱦᱟᱹᱠᱩ ᱫᱚ ᱤᱧ ᱫᱚ ᱢᱟ ᱡᱟᱦᱟᱸ ᱞᱮᱠᱟᱧ ᱧᱮᱞ ᱠᱟᱫᱮᱭᱟ ᱟᱨᱠᱤ, ᱚᱱᱠᱟ ᱵᱷᱟᱵᱮ ᱜᱤᱧ ᱩᱛᱩ ᱠᱚᱣᱟ᱾ ᱵᱷᱟᱹᱡᱤ ᱠᱚᱫᱚ ᱤᱧ ᱫᱚ ᱠᱷᱩᱵ ᱮᱠᱴᱟ ᱵᱟᱹᱧ ᱫᱟᱲᱮᱭᱟᱜᱼᱟ, ᱛᱚ ᱚᱱᱟᱜᱮ ᱛᱮᱦᱮᱧ ᱫᱚ ᱛᱚᱵᱩᱧ ᱴᱨᱟᱭᱟ᱾ ᱟᱨ ᱡᱚᱠᱷᱚᱱ ᱤᱧ ᱦᱟᱹᱠᱩ ᱢᱟᱱᱮ ᱚᱱᱠᱟᱧ ᱢᱟᱠᱷᱟᱣ ᱵᱟᱲᱟᱭᱮᱫ ᱠᱚᱣᱟ, ᱛᱚ ᱢᱟᱭ ᱢᱤᱛᱟᱹᱧ ᱠᱟᱱᱟ ᱡᱮ ᱠᱟᱠᱤ ᱛᱟᱠᱚ ᱠᱚ ᱦᱤᱡᱩᱜᱼᱟ ᱜᱟᱯᱟ, ᱛᱚ ᱦᱟᱹᱠᱩ ᱟᱞᱚᱢ ᱡᱚᱢ ᱪᱟᱵᱟ ᱠᱚᱣᱟ, ᱫᱚᱦᱚ ᱠᱟᱠᱚ ᱢᱮ᱾ ᱛᱚ ᱩᱱᱟᱹᱜ ᱜᱟᱱ ᱦᱟᱹᱠᱩ ᱫᱚ ᱮᱠᱞᱟ ᱛᱮᱦᱚᱸ ᱵᱟᱹᱧ ᱡᱚᱢ ᱫᱟᱲᱮᱭᱟᱠᱚᱣᱟ ᱚᱵᱚᱥᱥᱚ᱾ ᱟᱨ ᱱᱩᱠᱩ ᱦᱟᱹᱠᱩ ᱫᱚ ᱪᱮᱫ ᱛᱮᱞᱟᱯᱤᱭᱟ ᱥᱮ ᱪᱤᱞᱤ ᱠᱚ ᱢᱮᱛᱟ ᱠᱚᱣᱟ, ᱡᱟᱠ ᱜᱮ, ᱩᱱᱟᱹᱜ ᱫᱚ ᱵᱟᱹᱧ ᱵᱟᱲᱟᱭᱟ᱾ ᱟᱨ ᱢᱤᱫᱴᱟᱝ ᱠᱟᱛᱷᱟᱧ ᱥᱮᱭᱟᱨ ᱮᱫᱟ ᱟᱯᱮ ᱥᱟᱞᱟᱜ, ᱤᱧ ᱫᱚ ᱯᱨᱚᱪᱚᱱᱰᱚ ᱦᱟᱹᱠᱩ ᱢᱟᱱᱮ ᱵᱷᱟᱹᱡᱤᱧ ᱠᱩᱥᱤᱭᱟᱜᱼᱟ᱾ ᱛᱚ ᱪᱚᱞᱚ, ᱜᱮᱥ ᱫᱷᱚᱨᱟᱣ ᱦᱩᱭ ᱠᱟᱱᱟ᱾ ᱱᱤᱛᱚᱜ ᱫᱚ ᱠᱚᱲᱦᱟ ᱨᱮ ᱥᱩᱱᱩᱢ ᱫᱩᱞ ᱦᱩᱭᱩᱜᱼᱟ᱾ ᱥᱩᱱᱩᱢ ᱫᱩᱞ ᱠᱟᱹᱫᱟᱹᱧ, ᱠᱟᱹᱴᱤᱡ ᱤᱧ ᱵᱚᱛᱚᱨᱚᱜ ᱠᱟᱱᱟ ᱯᱟᱪᱮᱫ ᱛᱤ ᱠᱚᱨᱮ ᱯᱟᱹᱥᱤᱨᱟᱹᱧ ᱮᱠᱫᱚᱢ᱾ ᱛᱚ ᱱᱤᱛᱚᱜ ᱠᱚᱲᱦᱟ ᱨᱮ ᱠᱟᱹᱴᱤᱡ ᱥᱟᱥᱟᱝ ᱤᱧ ᱮᱢᱟᱜᱼᱟ, ᱠᱟᱨᱚᱱ ᱢᱤᱫᱴᱟᱝ ᱜᱟᱛᱮ ᱠᱩᱲᱤ ᱴᱷᱮᱱ ᱤᱧ ᱟᱸᱡᱚᱢ ᱞᱮᱫᱟ ᱡᱮ ᱥᱟᱥᱟᱝ ᱮᱢᱟᱜ ᱠᱷᱟᱡ ᱫᱚ ᱩᱱᱟᱹᱜ ᱥᱩᱱᱩᱢ ᱵᱟᱝ ᱯᱟᱹᱥᱤᱨᱚᱜᱼᱟ᱾ ᱟᱨ ᱤᱧ ᱚᱞᱨᱮᱰᱤ ᱢᱤᱫ ᱫᱷᱟᱣ ᱥᱩᱱᱩᱢ ᱯᱟᱹᱥᱤᱨ ᱛᱮ ᱢᱟᱱᱮ ᱚᱱᱠᱟ ᱜᱷᱟᱣ ᱟᱹᱫᱤᱧ ᱛᱟᱦᱮᱸ ᱟᱨᱠᱤ᱾ ᱛᱚ ᱡᱟᱜᱮ ᱚᱱᱟ ᱠᱚᱫᱚ ᱯᱟᱥᱴ, ᱠᱟᱹᱴᱤᱡ ᱥᱟᱢᱵᱲᱟᱣ ᱛᱮ ᱛᱟᱦᱮᱱ ᱦᱩᱭᱩᱜᱼᱟ ᱱᱤᱛᱚᱜ ᱫᱚ᱾ ᱛᱚ ᱪᱚᱞᱚ, ᱢᱤᱫᱴᱟᱝ ᱢᱤᱫᱴᱟᱝ ᱱᱤᱛᱚᱜ ᱫᱚ ᱦᱟᱹᱠᱩ ᱯᱮᱴᱤ ᱥᱩᱱᱩᱢ ᱨᱮ ᱵᱷᱟᱹᱡᱤ ᱞᱟᱹᱜᱤᱫ ᱤᱧ ᱟᱲᱟᱜ ᱮᱫ ᱠᱚᱣᱟ᱾ ᱯᱩᱱᱭᱟ ᱯᱮᱴᱤ ᱡᱩᱫᱤ ᱴᱷᱤᱠ ᱴᱷᱟᱠ ᱤᱧ ᱫᱚᱦᱚ ᱠᱮᱭᱟ, ᱦᱳᱭᱛᱳ ᱟᱨ ᱵᱟᱨᱭᱟ ᱯᱮᱴᱤ ᱫᱚ ᱟᱨᱟᱢ ᱥᱮ ᱠᱚ ᱥᱟᱦᱚᱵ ᱠᱚᱜ ᱛᱤᱧᱟᱹ, ᱠᱤᱱᱛᱩ ᱫᱩᱨᱵᱷᱟᱜᱽᱜᱚ ᱵᱚᱥᱚᱛᱚ ᱩᱱᱟᱹᱜ ᱫᱚᱦᱚ ᱵᱟᱹᱧ ᱵᱩᱡᱽ ᱟᱠᱟᱫ ᱛᱟᱦᱮᱸᱫ᱾ ᱡᱟᱦᱟᱸ ᱞᱮᱠᱟ ᱵᱚᱛᱚᱨ ᱥᱟᱛᱞᱟᱜ ᱤᱧ ᱫᱚᱦᱚ ᱟᱠᱟᱫᱟ, ᱫᱚᱱ ᱟᱹᱪᱩᱨᱮᱫ ᱛᱟᱦᱮᱸᱫ ᱤᱧ᱾ ᱛᱚ ᱡᱟᱜᱮ ᱪᱚᱞᱚ, ᱱᱟᱥᱮ ᱱᱟᱥᱮ ᱵᱷᱟᱹᱡᱤ ᱠᱚ ᱦᱩᱭ ᱠᱟᱱᱟ ᱠᱚ, ᱟᱨ ᱠᱟᱹᱴᱤᱡ ᱤᱧ ᱠᱚᱲᱟ ᱧᱚᱜ ᱤᱧ ᱵᱷᱟᱹᱡᱤ ᱠᱚᱣᱟ, ᱠᱟᱨᱚᱱ ᱤᱧ ᱫᱚ ᱱᱚᱝᱠᱟ ᱵᱷᱟᱹᱡᱤ ᱫᱚ ᱵᱟᱹᱧ ᱠᱩᱥᱤᱭᱟᱜᱼᱟ, ᱟᱨ ᱠᱟᱹᱴᱤᱡ ᱵᱷᱟᱹᱡᱤᱧ ᱠᱩᱥᱤᱭᱟᱜᱼᱟ᱾ ᱛᱚ ᱮᱠᱟᱞ ᱛᱮ ᱩᱛᱩ ᱡᱚᱠᱷᱚᱡ ᱵᱚᱱ ᱧᱟᱯᱟᱢᱟ᱾ ᱱᱤᱛᱚᱜ ᱯᱮᱸᱭᱟᱡᱽ ᱠᱚᱧ ᱠᱚᱥᱟᱣ ᱞᱟᱹᱜᱤᱫ ᱤᱧ, ᱟᱨ ᱠᱚᱥᱟᱣ ᱫᱚ ᱦᱟᱱᱮ ᱡᱟᱦᱟᱸ ᱵᱷᱟᱹᱡᱤ ᱥᱩᱱᱩᱢ, ᱚᱱᱟ ᱨᱮᱜᱮᱧ ᱠᱚᱥᱟᱣ ᱞᱟᱹᱜᱤᱫ ᱤᱧ, ᱠᱟᱨᱚᱱ ᱟᱹᱰᱤ ᱠᱚ ᱥᱩᱱᱩᱢ ᱵᱟᱹᱲᱛᱤ ᱟᱠᱟᱱ ᱛᱟᱦᱮᱸᱫ᱾ ᱚᱱᱟ ᱞᱟᱹᱜᱤᱫ ᱯᱮᱸᱭᱟᱡᱽ ᱠᱟᱹᱴᱤᱡ ᱪᱟᱞᱟᱝ, ᱡᱮᱦᱮᱛᱩ ᱯᱮ ᱦᱚᱲ ᱞᱟᱹᱜᱤᱫ ᱤᱧ ᱩᱛᱩᱭᱟ, ᱢᱟᱱᱮ ᱢᱟ ᱫᱚ ᱵᱟᱭ ᱡᱚᱢ ᱠᱚᱣᱟ ᱦᱟᱹᱠᱩ, ᱛᱚ ᱤᱧ, ᱦᱚᱯᱚᱱᱴᱤ ᱟᱨ ᱦᱚᱯᱚᱱᱴᱟ, ᱚᱱᱟ ᱦᱚᱛᱮᱡ ᱛᱮ ᱠᱚᱢ ᱧᱚᱜ ᱜᱤᱧ ᱩᱛᱩᱭᱟ, ᱚᱱᱟᱛᱮ ᱠᱚᱢ ᱧᱚᱜ ᱜᱮ ᱯᱮᱸᱭᱟᱡᱽ ᱤᱧ ᱮᱢ ᱟᱠᱟᱫᱟ᱾ ᱟᱨ ᱛᱷᱚᱲᱟ ᱛᱷᱚᱲᱟ ᱯᱮᱸᱭᱟᱡᱽ ᱚᱱᱠᱟ ᱠᱚᱥᱟᱣ ᱠᱚᱥᱟᱣ ᱦᱩᱭ ᱞᱮᱱᱠᱷᱟᱱ ᱨᱚᱥᱩᱱ, ᱢᱟᱹᱨᱤᱪ, ᱟᱫᱟ, ᱚᱱᱟ ᱠᱚ ᱢᱟᱱᱮ ᱡᱚᱛᱚ ᱱᱟᱥᱮ ᱱᱟᱥᱮᱧ ᱢᱮᱥᱟᱣᱟ᱾ ᱮᱠᱪᱩᱭᱮᱞᱤ ᱦᱚᱯᱚᱱᱴᱤ ᱫᱚ ᱩᱱᱟᱹᱜ ᱨᱤᱪ ᱨᱟᱱᱱᱟ ᱵᱟᱭ ᱡᱚᱢ ᱜᱮᱭᱟ᱾ ᱟᱪᱪᱷᱟ, ᱦᱚᱯᱚᱱᱴᱤ ᱫᱚ ᱚᱠᱚᱭ ᱠᱟᱱᱟᱭ? ᱦᱚᱯᱚᱱᱴᱤ ᱫᱚ ᱦᱩᱭᱩᱜ ᱠᱟᱱᱟᱭ ᱤᱧ ᱦᱚᱯᱚᱱᱴᱟ ᱨᱮᱱ ᱟᱡ ᱯᱤᱥᱤᱢᱩᱱᱤ᱾ ᱛᱚ ᱴᱚᱢᱮᱴᱳᱧ ᱮᱢ ᱠᱟᱫᱟ᱾ ᱱᱚᱣᱟ ᱴᱚᱢᱮᱴᱳ ᱫᱚ ᱦᱩᱭᱩᱜ ᱠᱟᱱᱟ ᱢᱟᱨ ᱧᱩᱛᱩᱢ ᱛᱤᱧ ᱟᱹᱜᱩ ᱞᱮᱫᱟ, ᱠᱤᱱᱛᱩ ᱤᱧ ᱫᱚ ᱴᱚᱢᱮᱴᱳ ᱟᱨ ᱦᱟᱹᱠᱩ ᱩᱛᱩ ᱚᱱᱟ ᱦᱚᱸ ᱫᱚᱢᱮᱧ ᱠᱩᱥᱤᱭᱟᱜᱼᱟ, ᱴᱚᱢᱮᱴᱳ ᱟᱨ ᱦᱟᱹᱠᱩ ᱢᱮᱥᱟ ᱟᱨᱠᱤ᱾ ᱛᱚ ᱚᱱᱟ ᱦᱚᱛᱮᱡ ᱛᱮ ᱢᱟ ᱠᱷᱚᱭ ᱠᱟᱛᱮ ᱜᱮ ᱠᱟᱹᱴᱤᱡ ᱴᱚᱢᱮᱴᱳᱧ ᱢᱮᱥᱟᱣᱟᱜ ᱠᱟᱱᱟ, ᱮᱸᱰᱮᱠᱷᱟᱱ ᱠᱟᱹᱴᱤᱡ ᱡᱚᱡᱚ ᱡᱚᱡᱚ ᱟᱹᱭᱠᱟᱹᱜᱼᱟ᱾ ᱮᱠᱪᱩᱭᱮᱞᱤ ᱱᱚᱣᱟ ᱩᱛᱩ ᱫᱚ ᱤᱧ ᱫᱚ ᱢᱟ ᱴᱷᱮᱡ ᱠᱷᱚᱱᱟᱜ ᱜᱤᱧ ᱪᱮᱫ ᱟᱠᱟᱫᱟ, ᱢᱟᱱᱮ ᱢᱟᱧ ᱩᱛᱩᱭ ᱛᱟᱦᱮᱸᱫ, ᱤᱧ ᱧᱮᱞᱮ ᱛᱟᱦᱮᱸᱫ ᱤᱧ, ᱛᱚ ᱚᱱᱠᱟ ᱠᱟᱛᱮ ᱜᱤᱧ ᱪᱮᱫ ᱟᱠᱟᱫᱟ᱾ ᱪᱚᱞᱚ, ᱯᱮᱸᱭᱟᱡᱽ ᱠᱚ ᱡᱚᱛᱚ ᱠᱚᱥᱟᱣ ᱦᱩᱭᱱᱟ, ᱴᱚᱢᱮᱴᱳ ᱠᱚ᱾ ᱱᱤᱛᱚᱜ ᱫᱚ ᱢᱚᱥᱞᱟ ᱮᱢ ᱨᱮᱱᱟᱜ ᱯᱟᱞᱟ᱾ ᱢᱚᱥᱞᱟ ᱵᱚᱞᱛᱮ ᱤᱧ ᱫᱚ ᱪᱮᱫ, ᱥᱟᱥᱟᱝ ᱤᱧ ᱮᱢᱟᱜᱼᱟ, ᱡᱤᱨᱟᱹᱧ ᱮᱢᱟᱜᱼᱟ, ᱫᱷᱚᱱᱮᱧ ᱮᱢᱟᱜᱼᱟ᱾ ᱟᱞᱮ ᱚᱲᱟᱜ ᱨᱮ ᱱᱚᱣᱟ ᱠᱷᱚᱱᱟᱜ ᱡᱟᱹᱥᱛᱤ ᱢᱟᱱᱮ ᱢᱚᱥᱞᱟ ᱦᱚᱸ ᱵᱟᱹᱱᱩᱜᱼᱟ, ᱟᱨ ᱪᱮᱫ ᱠᱚ ᱞᱟᱹᱭᱟ, ᱠᱷᱩᱵ ᱮᱠᱴᱟ ᱢᱚᱥᱞᱟ ᱠᱚᱦᱚᱸ ᱵᱟᱞᱮ ᱡᱚᱢ ᱜᱮᱭᱟ᱾ ᱛᱚ ᱚᱱᱟ ᱠᱚᱜᱮ ᱠᱟᱹᱴᱤᱡ ᱮᱢ ᱠᱟᱛᱮ ᱠᱚᱥᱟᱣᱟᱹᱧ᱾ ᱠᱚᱥᱟᱣ ᱦᱩᱭ ᱠᱟᱱᱟ᱾ ᱱᱤᱛᱚᱜ ᱫᱚ ᱢᱤᱫ ᱴᱟᱹᱴᱭᱟᱹ ᱞᱮᱠᱟ ᱫᱟᱜ ᱤᱧ ᱮᱢᱟᱜᱼᱟ, ᱠᱟᱨᱚᱱ ᱡᱮᱦᱮᱛᱩ ᱯᱮ ᱦᱚᱲ ᱞᱟᱹᱜᱤᱫ ᱩᱛᱩ, ᱟᱨ ᱟᱞᱮ ᱩᱱᱟᱹᱜ ᱠᱷᱩᱵ ᱮᱠᱴᱟ ᱩᱛᱩ ᱵᱟᱞᱮ ᱡᱚᱢ ᱜᱮᱭᱟ, ᱟᱨ ᱫᱩᱯᱩᱨ ᱨᱮᱱᱟᱜ ᱠᱟᱹᱴᱤᱡ ᱫᱟᱹᱞ ᱩᱛᱩ ᱢᱮᱱᱟᱜ ᱜᱮᱭᱟ, ᱛᱚ ᱚᱱᱟ ᱠᱚᱞᱮ ᱡᱚᱢ ᱢᱮᱥᱟᱭᱟ᱾ ᱪᱚᱞᱚ, ᱦᱮᱰᱮᱡ ᱦᱮᱰᱮᱡ ᱛᱮ ᱦᱟᱹᱠᱩᱧ ᱮᱢᱟ ᱟᱠᱟᱫ ᱠᱚᱣᱟ᱾ ᱱᱚᱜᱼᱚᱭ ᱦᱟᱹᱠᱩ ᱮᱢ ᱠᱟᱛᱮ ᱢᱟᱱᱮ ᱱᱟᱥᱮᱱᱟᱜ ᱤᱧ ᱦᱮᱰᱮᱡ ᱦᱚᱪᱚᱭᱟ ᱟᱨᱤᱧ ᱟᱬᱜᱚ ᱠᱟᱜᱼᱟ᱾ ᱠᱷᱩᱵ ᱮᱠᱴᱟ ᱫᱚ ᱵᱟᱹᱧ ᱦᱮᱰᱮᱡ ᱦᱚᱪᱚᱭᱟ᱾ ᱟᱫᱚ ᱦᱟᱹᱠᱩ ᱮᱢ ᱠᱟᱛᱮ ᱫᱚ ᱡᱟ ᱦᱮᱰᱮᱡ ᱛᱮᱱᱟᱜ ᱞᱟᱦᱟ ᱨᱮᱜᱮᱧ ᱦᱮᱰᱮᱡ ᱦᱚᱪᱚ ᱟᱠᱟᱫᱟ᱾ ᱤᱧ ᱫᱚ ᱥᱚᱛᱛᱤ ᱠᱟᱛᱷᱟ ᱞᱟᱹᱭ ᱫᱚ ᱜᱷᱟᱱᱴᱟ ᱵᱟᱲᱟ ᱫᱚᱢᱮᱧ ᱠᱩᱥᱤᱭᱟᱜᱼᱟ, ᱚᱱᱟ ᱦᱚᱛᱮᱡ ᱛᱮ ᱱᱚᱜᱼᱚᱭ ᱤᱭᱟᱹ ᱠᱟᱛᱮ ᱦᱚᱸ ᱜᱷᱟᱱᱴᱟ ᱵᱟᱲᱟ ᱜᱤᱧ ᱫᱷᱩᱨᱟᱹᱣ ᱟᱠᱟᱱᱟ᱾ ᱛᱚ ᱡᱟᱠᱜᱮ, ᱩᱛᱩ ᱠᱚᱢᱯᱞᱤᱴ᱾ ᱟᱨ ᱤᱧ ᱫᱚ ᱱᱚᱣᱟ ᱫᱚ ᱢᱤᱫᱴᱟᱝ ᱵᱷᱟᱹᱡᱤ ᱦᱟᱹᱠᱩ ᱨᱮᱱᱟᱜ ᱯᱮᱴᱤ ᱛᱮ ᱤᱧ ᱫᱚᱦᱚ ᱡᱚᱝ ᱠᱟᱱ ᱛᱟᱦᱮᱸᱧ, ᱚᱱᱟ ᱞᱟᱡ ᱴᱷᱮᱱᱟᱜ ᱟᱨᱠᱤ, ᱚᱱᱮ ᱚᱱᱟᱧ ᱡᱚᱢ ᱮᱫᱟ᱾ ᱯᱨᱚᱪᱩᱨᱤᱧ ᱠᱩᱥᱤᱭᱟᱜᱼᱟ ᱚᱱᱟ ᱵᱷᱟᱹᱡᱤ ᱦᱟᱹᱠᱩ ᱡᱚᱢ ᱟᱨᱠᱤ᱾ ᱟᱨ ᱚᱱᱟ ᱞᱟᱹᱜᱤᱫ ᱜᱮ ᱮᱠᱪᱩᱭᱮᱞᱤ ᱤᱧ ᱫᱚᱧ ᱟᱹᱜᱩ ᱠᱮᱫᱮᱭᱟ ᱩᱱᱤ ᱦᱟᱹᱠᱩ ᱟᱨᱠᱤ, ᱠᱤᱨᱤᱧ ᱠᱟᱛᱮ ᱦᱟᱹᱠᱩᱧ ᱟᱹᱜᱩ ᱠᱮᱫ ᱠᱚᱣᱟ, ᱡᱮ ᱵᱷᱟᱹᱡᱤ ᱠᱟᱛᱮ ᱜᱤᱧ ᱡᱚᱢ ᱠᱚᱣᱟ᱾ ᱥᱚᱛᱛᱤ ᱠᱟᱛᱷᱟ ᱞᱟᱹᱭ ᱛᱮᱫᱚ ᱤᱧ ᱫᱚ ᱦᱟᱸᱜ ᱤᱭᱟᱹ ᱠᱟᱛᱮ ᱫᱚ ᱩᱱᱟᱹᱜ ᱫᱚ ᱦᱟᱸᱜ ᱵᱟᱹᱧ ᱡᱚᱢᱮᱭᱟ, ᱢᱟᱱᱮ ᱩᱛᱩ ᱠᱟᱛᱮ ᱫᱚ ᱦᱟᱸᱜ, ᱟᱨ ᱥᱩᱫᱷᱩ ᱨᱟᱥᱮ ᱛᱮ ᱤᱧ ᱡᱚᱢᱟ, ᱟᱨ ᱦᱚᱸ ᱵᱷᱟᱹᱡᱤ ᱛᱮᱜᱤᱧ ᱡᱚᱢ ᱠᱟᱫᱟ᱾ ᱱᱤᱭᱟᱹ ᱞᱟᱦᱟ ᱦᱚᱸ ᱟᱨ ᱢᱤᱫᱴᱮᱱ ᱤᱧ ᱡᱚᱢ ᱠᱟᱫᱮᱭᱟ, ᱡᱚᱢ ᱟᱠᱟᱫ ᱛᱤᱧ ᱯᱮᱴᱤ ᱛᱮ ᱟᱨᱠᱤ᱾ ᱛᱚ ᱴᱷᱤᱠ ᱜᱮᱭᱟ, ᱤᱧ ᱫᱩᱧ ᱡᱚᱢ ᱞᱮᱜᱮ, ᱟᱨ ᱟᱯᱮ ᱫᱚ ᱤᱱᱟᱹᱜ ᱛᱮ ᱱᱚᱣᱟ ᱵᱷᱤᱰᱤᱭᱳ ᱞᱟᱭᱤᱠ ᱠᱟᱹᱛᱤᱧ ᱯᱮ, ᱱᱚᱣᱟ ᱪᱮᱱᱮᱞ ᱥᱟᱵᱥᱠᱨᱟᱭᱤᱵ ᱠᱟᱹᱛᱤᱧ ᱯᱮ᱾ ᱟᱨ ᱥᱟᱹᱨᱤ ᱠᱟᱛᱷᱟ ᱞᱟᱹᱭ ᱛᱮᱫᱚ, 2000 ᱠᱚ ᱠᱚᱢᱯᱞᱤᱴ ᱮᱱ ᱛᱤᱧᱟ᱾ ᱡᱚᱛᱚ ᱦᱚᱲ ᱜᱮ ᱟᱹᱰᱤ ᱟᱭᱢᱟ ᱥᱟᱨᱦᱟᱣ, ᱱᱩᱱᱟᱹᱜ ᱯᱮ ᱥᱟᱯᱳᱨᱴ ᱤᱧ ᱠᱟᱱᱟ, ᱱᱩᱱᱟᱹᱜ ᱯᱮ ᱠᱩᱥᱤᱭᱟᱹᱧ ᱠᱟᱱᱟ᱾ ᱛᱚ ᱪᱚᱞᱚ, ᱮᱠᱟᱞ ᱫᱟᱠᱟ ᱟᱛᱮ ᱠᱤᱱᱛᱩᱧ ᱫᱩᱲᱩᱵ ᱟᱠᱟᱱᱟ᱾ ᱟᱨ ᱵᱷᱟᱹᱡᱤ ᱦᱟᱹᱠᱩ ᱮᱱᱟᱱᱚᱜ ᱢᱤᱫᱴᱮᱱ ᱤᱧ ᱡᱚᱢ ᱠᱟᱫᱮᱭᱟ, ᱟᱨ ᱱᱚᱜᱼᱚᱭ ᱱᱤᱛᱚᱜ ᱢᱤᱫᱴᱮᱱ ᱤᱧ ᱡᱚᱢ ᱠᱟᱫᱮᱭᱟ, ᱟᱨ ᱢᱟᱲᱟᱝ ᱛᱮ, ᱡᱚᱛᱚ ᱠᱷᱚᱱᱟᱜ ᱢᱟᱲᱟᱝ ᱛᱮ ᱢᱤᱫᱴᱮᱱ ᱤᱧ ᱡᱚᱢ ᱠᱟᱫᱮᱭᱟ᱾ ᱛᱚ ᱯᱮᱭᱟ ᱡᱚᱢ ᱚᱞᱨᱮᱰᱤ ᱠᱚ ᱦᱩᱭ ᱠᱟᱱ ᱛᱤᱧᱟᱹ᱾ ᱟᱨ ᱩᱱᱤ ᱡᱟᱦᱟᱸᱭ ᱱᱩᱭᱴᱟᱜ ᱦᱟᱹᱠᱩ ᱯᱮ ᱧᱮᱞᱮ ᱠᱟᱱᱟ, ᱱᱩᱭ ᱫᱚ ᱤᱧ ᱞᱟᱹᱜᱤᱫ ᱫᱚ ᱵᱟᱝ ᱠᱟᱱᱟ, ᱠᱩᱴᱞᱩ ᱞᱟᱹᱜᱤᱫ ᱠᱟᱱᱟ᱾ ᱠᱩᱴᱞᱩ ᱱᱩᱭ ᱫᱚᱧ ᱮᱢ ᱠᱟᱫᱮᱭᱟ, ᱟᱨ ᱩᱱᱤ ᱫᱚ ᱨᱩᱴᱤ ᱡᱚᱢᱮᱫ ᱛᱟᱦᱮᱸᱜ ᱮ᱾ ᱟᱨ ᱧᱮᱞ ᱫᱟᱯᱮ ᱨᱟᱥᱮ ᱛᱤᱱᱟᱹᱜ ᱪᱮᱦᱨᱟ ᱧᱮᱞᱚᱜ ᱠᱟᱱᱟ, ᱠᱤᱱᱛᱩ ᱨᱟᱥᱮ ᱧᱮᱞ ᱠᱟᱛᱮ ᱦᱚᱸ ᱠᱟᱹᱴᱤᱡ ᱥᱮ ᱡᱟᱹᱱᱤᱡ ᱠᱷᱟᱱ ᱯᱮᱸᱭᱟᱡᱽ ᱫᱚ ᱠᱟᱹᱴᱤᱡ ᱢᱟᱱᱮ ᱟᱨ ᱠᱟᱹᱴᱤᱡ ᱥᱮᱫᱽᱫᱚ ᱠᱚᱜ ᱠᱮᱭᱟ ᱦᱚᱭᱛᱳ᱾ ᱪᱚᱞᱚ ᱛᱷᱚᱲᱟ ᱡᱚᱢ ᱠᱟᱛᱮ ᱧᱮᱞ ᱦᱩᱭᱩᱜᱼᱟ ᱡᱮ ᱪᱮᱫ ᱞᱮᱠᱟ ᱥᱤᱵᱤᱞ ᱠᱟᱱᱟ ᱵᱚᱞᱮ᱾ ᱡᱚᱢ ᱠᱟᱛᱮ ᱱᱤᱭᱟᱹ ᱜᱮ ᱢᱚᱱᱮ ᱦᱩᱭᱩᱜ ᱠᱟᱱᱟ ᱡᱮ ᱠᱷᱩᱵ ᱮᱠᱴᱟ ᱵᱷᱟᱜᱮ ᱵᱟᱝ ᱦᱩᱭᱩᱜ ᱠᱟᱱ ᱨᱮᱦᱚᱸ ᱠᱷᱩᱵ ᱮᱠᱴᱟ ᱵᱟᱹᱲᱤᱡ ᱦᱚᱸ ᱵᱟᱝ ᱦᱩᱭ ᱠᱟᱱᱟ, ᱢᱟᱱᱮ ᱡᱚᱢ ᱫᱚ ᱜᱟᱱᱚᱜᱼᱟ ᱟᱨᱠᱤ᱾ ᱪᱮᱫ ᱞᱮᱠᱟ ᱥᱤᱵᱤᱞ ᱠᱟᱱᱟ? ᱪᱮᱫ ᱞᱮᱠᱟ? ᱛᱚ ᱴᱷᱤᱠ ᱜᱮᱭᱟ, ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱯᱨᱚᱪᱚᱱᱰᱚ ᱨᱟᱸᱜᱮᱡ ᱠᱟᱫᱤᱧᱟ, ᱤᱧ ᱫᱩᱧ ᱡᱚᱢ ᱞᱮᱜᱮ᱾ ᱟᱨ ᱪᱮᱫ ᱤᱧ ᱞᱟᱹᱭ ᱠᱮᱫᱟ, ᱱᱚᱣᱟ ᱵᱷᱤᱰᱤᱭᱳ ᱡᱩᱫᱤ ᱯᱮ ᱠᱩᱥᱤᱭᱟᱛᱤᱧ ᱠᱟᱱᱟ, ᱞᱟᱭᱤᱠ ᱠᱟᱹᱛᱤᱧ ᱯᱮ, ᱠᱚᱢᱮᱱᱴ ᱠᱟᱛᱮ ᱵᱟᱲᱟᱭ ᱦᱚᱪᱚᱧ ᱯᱮ, ᱟᱨ ᱱᱚᱣᱟ ᱪᱮᱱᱮᱞ ᱥᱟᱵᱥᱠᱨᱟᱭᱤᱵ ᱠᱟᱹᱛᱤᱧ ᱯᱮ᱾ ᱛᱚ ᱴᱷᱤᱠ ᱜᱮᱭᱟ, ᱛᱟᱦᱚᱞᱮ ᱢᱟ ᱴᱟᱴᱟ ᱟᱨ ᱡᱚᱦᱟᱨ᱾